ᱦᱚᱨᱚᱜ ᱵᱤᱰᱟᱹᱣ ᱢᱮ᱾ ᱦᱚᱨᱚᱜ ᱵᱤᱰᱟᱹᱣ ᱢᱮ᱾ ᱵᱟᱹᱵᱩ ᱛᱟᱞᱮ ᱦᱮᱞᱢᱮᱴ ᱮ ᱦᱚᱨᱚᱜᱮᱜᱼᱟ᱾ ᱦᱚᱨᱚᱜᱽ ᱢᱮ᱾ ᱵᱟᱝ ᱦᱚᱨᱚᱜ ᱫᱟᱲᱮᱭᱟᱜᱼᱟᱹᱧ᱾ ᱵᱟᱢ ᱦᱚᱨᱚᱜ ᱫᱟᱲᱮᱭᱟᱜᱼᱟ? ᱠᱩᱣᱟᱜ ᱠᱷᱟᱱᱮᱢ ᱦᱚᱨᱚᱜ ᱠᱮᱫ, ᱤᱧᱟᱹᱜ ᱠᱷᱟᱱ ᱵᱟᱢ ᱫᱟᱲᱮᱭᱟᱜ ᱠᱟᱱᱟ᱾ ᱛᱩᱞ ᱢᱮ᱾ ᱦᱚᱸ, ᱫᱚᱦᱚ ᱠᱟᱜ ᱢᱮ ᱛᱚᱵᱮ ᱵᱟᱢ ᱫᱟᱲᱮᱭᱟᱜ ᱠᱷᱟᱱ᱾ ᱟᱨ ᱛᱮᱦᱮᱧ ᱫᱚᱞᱤᱧ ᱪᱟᱞᱟᱜᱼᱟ ᱟᱹᱞᱤᱧᱟᱜ ᱫᱤᱥᱚᱢ ᱛᱮ᱾ ᱨᱮᱰᱤᱜ ᱠᱟᱱᱟᱞᱤᱧ᱾ ᱛᱚᱞᱮᱫᱼᱟ ᱠᱤᱱ᱾ ᱟᱭᱳ ᱛᱤᱸᱜᱩ ᱟᱠᱟᱱᱟ᱾ ᱵᱟᱵᱟ, ᱵᱟᱵᱟ ᱫᱩᱠ ᱫᱷᱟᱨᱟᱭ ᱵᱩᱡᱷᱟᱹᱣᱟ ᱪᱮ ᱵᱟᱝ? ᱟᱨᱦᱚᱸ ᱛᱤᱱᱟᱹᱜ ᱫᱤᱱ ᱮᱱᱟᱝ ᱪᱚᱞᱤᱧ ᱦᱤᱡᱩᱜᱼᱟ? 5 ᱵᱟᱡᱮ ᱦᱤᱡᱩᱜ ᱯᱮ᱾ 5 ᱵᱟᱡᱮ? ᱵᱟᱹᱵᱩ ᱛᱟᱞᱮ ᱵᱮᱞᱴ ᱮ ᱦᱚᱨᱚᱜ ᱟᱠᱟᱫᱼᱟ᱾ ᱵᱟᱹᱵᱩ, ᱵᱮᱞᱴ ᱫᱮᱠᱷᱟᱣ ᱟᱠᱚ ᱢᱮᱥᱮ᱾ ᱵᱮᱞᱴ ᱫᱮᱠᱷᱟᱣ ᱟᱠᱚ ᱢᱮ᱾ ᱛᱟᱠᱚᱢ ᱜᱟᱭᱤᱡ, ᱵᱮᱞᱴ ᱤᱧ ᱦᱚᱨᱚᱜ ᱟᱠᱟᱫᱼᱟ᱾ ᱪᱮᱫ ᱛᱟᱢ ᱧᱩᱛᱩᱢ ᱞᱟᱹᱭ ᱟᱠᱚ ᱢᱮᱥᱮ᱾ ᱞᱟᱞᱩ᱾ ᱪᱮᱫ ᱛᱟᱢ ᱧᱩᱛᱩᱢ? ᱩᱱᱤ ᱢᱮᱱ ᱠᱟᱱᱟᱭ ᱞᱟᱞᱩ᱾ ᱞᱟᱞᱩ ᱵᱟᱝᱟ ᱢᱮᱛᱟᱭ ᱢᱮ, ᱫᱮᱵ ᱢᱮᱛᱟᱭ ᱢᱮ᱾ ᱫᱮᱵ᱾ ᱪᱮᱫ ᱛᱟᱢ ᱧᱩᱛᱩᱢ ᱞᱟᱹᱭ ᱜᱚᱫ ᱟᱠᱚ ᱢᱮ ᱜᱟᱭᱤᱡ ᱛᱮᱠᱚ᱾ ᱫᱮᱵ ᱦᱮᱢᱵᱨᱚᱢ᱾ ᱫᱮᱵ᱾ ᱦᱮᱢᱵᱨᱚᱢ᱾ ᱟᱨ ᱪᱮᱫ ᱛᱟᱢ ᱧᱩᱛᱩᱢ? ᱥᱟᱦᱟᱫᱮᱵ ᱢᱮᱛᱟᱭ ᱢᱮ, ᱥᱟᱦᱟᱫᱮᱵ᱾ ᱥᱟᱦᱟᱫᱮᱵ᱾ ᱟᱨ ᱢᱤᱫᱴᱟᱝ ᱧᱩᱛᱩᱢ, ᱵᱮᱥ ᱧᱩᱛᱩᱢ ᱛᱟᱢ? ᱥᱤᱵᱚᱱ᱾ ᱥᱟᱦᱟᱫᱮᱵ᱾ ᱦᱤᱲᱤᱧ ᱠᱮᱜᱼᱟᱭ, ᱱᱤᱛᱚᱜ ᱮ ᱵᱮᱨᱮᱫ ᱟᱠᱟᱱ ᱛᱮ ᱪᱮᱫ ᱧᱩᱛᱩᱢ ᱛᱟᱭ? ᱧᱩᱛᱩᱢ ᱠᱚ ᱦᱤᱲᱤᱧ ᱠᱮᱜᱼᱟ᱾ ᱜᱟᱛᱮ ᱠᱚ, ᱱᱤᱛᱚᱜ ᱫᱚᱞᱤᱧ ᱚᱰᱚᱠ ᱩᱛᱟᱹᱨᱚᱜ ᱞᱟᱹᱜᱤᱫ ᱟᱨ ᱡᱚᱛᱚᱣᱟᱜ ᱞᱤᱧ ᱵᱮᱰᱤᱝ ᱵᱚᱥᱛᱨᱚ ᱛᱟᱹᱞᱤᱧ ᱞᱤᱧ ᱚᱰᱚᱠ ᱠᱮᱜᱼᱟ᱾ ᱟᱫᱚᱞᱤᱧ ᱪᱟᱞᱟᱜᱼᱟ ᱛᱮᱦᱮᱧ ᱫᱚ ᱟᱭᱳ ᱛᱟᱠᱚ ᱚᱲᱟᱜ ᱠᱷᱚᱱ᱾ ᱪᱮᱫ? ᱚ ᱦᱚᱸ᱾ ᱦᱟᱭ ᱜᱟᱛᱮ ᱠᱚ, ᱡᱚᱛᱚ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱚᱣᱟ ᱱᱟᱣᱟ ᱵᱞᱚᱜ ᱵᱷᱤᱰᱤᱭᱳ ᱨᱮ᱾ ᱟᱞᱮ ᱥᱮᱫ ᱫᱚ ᱱᱤᱛᱚᱜ ᱥᱤᱛᱩᱝ ᱤᱫᱤ ᱜᱚᱫ ᱟᱠᱟᱫᱼᱟᱭ, ᱟᱹᱰᱤ ᱜᱟᱱ ᱵᱮᱲᱟ ᱦᱩᱭ ᱜᱚᱫᱚᱜ ᱠᱟᱱᱟ ᱱᱤᱛᱚᱜ ᱫᱚ᱾ ᱟᱨ ᱡᱟᱦᱟᱸ ᱫᱚ ᱱᱚᱛᱮ ᱨᱮ ᱛᱟᱹᱞᱤᱧ ᱛᱚᱞᱮᱜᱼᱟ ᱵᱮᱜᱽ᱾ ᱟᱨ ᱛᱮᱦᱮᱧ ᱫᱚᱞᱤᱧ ᱪᱟᱞᱟᱜᱼᱟ ᱱᱚᱰᱮ ᱠᱷᱚᱱ ᱫᱚ᱾ ᱪᱮᱴᱟᱜᱚᱜ ᱢᱮ ᱚᱱᱟ ᱠᱚᱫᱚ ᱱᱟᱦᱟᱜ ᱱᱚᱝᱠᱟ ᱟᱹᱰᱤ ᱠᱚᱰᱟᱢ ᱦᱩᱭᱩᱜᱼᱟ᱾ ᱦᱳᱭ, ᱪᱮᱬᱮ ᱟᱨ ᱱᱚᱝᱠᱟ ᱧᱚᱜ ᱦᱩᱭᱩᱜᱼᱟ᱾ ᱪᱮᱴᱟᱜ ᱧᱚᱜ ᱚᱱᱟᱛᱮ᱾ ᱢᱟ᱾ ᱚ, ᱵᱟᱱᱟᱨ ᱛᱤ ᱛᱮ, ᱵᱟᱱᱟᱨ ᱛᱤ ᱛᱮ᱾ ᱵᱟᱱᱟᱨ ᱛᱤ ᱛᱮ᱾ ᱦᱚᱸ, ᱦᱟᱱᱛᱮ ᱡᱷᱤ ᱥᱮᱫ ᱥᱟᱢᱟᱝ ᱠᱟᱛᱮ᱾ ᱢᱟ᱾ ᱟᱹᱰᱤ ᱪᱮᱦᱨᱟ ᱵᱩᱡᱷᱟᱹᱜ ᱠᱟᱱᱟ ᱢᱮᱛᱟ ᱠᱚᱢ᱾ ᱢᱟ, ᱪᱮᱴᱟᱜ ᱠᱚᱫᱚ᱾ ᱫᱟᱹᱭ ᱥᱟᱯᱲᱟᱣ ᱜᱚᱫ ᱮᱱ ᱛᱟᱞᱮ, ᱟᱹᱰᱤ ᱦᱤᱨᱳ ᱜᱮ ᱧᱮᱞᱚᱜ ᱠᱟᱱᱟ᱾ ᱫᱟᱬᱟᱱᱤᱧ ᱪᱟᱞᱟᱜ ᱠᱟᱱᱟ᱾ ᱦᱚᱞᱟ ᱢᱟ ᱵᱟᱠᱚ ᱤᱫᱤ ᱞᱤᱫᱤᱧᱟ᱾ ᱧᱩᱨᱩᱜ ᱠᱟᱱᱟ, ᱥᱟᱵ ᱢᱮ᱾ ᱟᱭᱳ ᱯᱤᱴᱷᱟᱹ ᱮᱢ ᱟᱠᱟᱫ ᱞᱤᱧᱟ ᱱᱟᱦᱟᱜ, ᱱᱤᱛᱚᱜ ᱞᱤᱧ ᱡᱚᱢᱟ ᱱᱟᱦᱟᱜ᱾ ᱩᱱᱤ ᱟᱡᱚ ᱧᱚᱜ ᱟᱭ ᱠᱟᱱᱟ᱾ ᱡᱚᱢ ᱵᱤᱰᱟᱹᱣ ᱧᱚᱜ ᱢᱮ᱾ ᱱᱚᱛᱮ ᱢᱟ, ᱢᱟ᱾ ᱚᱱᱠᱟ ᱫᱚ ᱵᱟᱠᱚ ᱢᱮᱱᱟ᱾ ᱡᱚᱢ ᱠᱮᱜᱼᱟᱭ᱾ ᱜᱟᱛᱮ ᱠᱚ, ᱱᱤᱛᱚᱜ ᱫᱚ ᱚᱲᱟᱜ ᱠᱷᱚᱱ ᱫᱚᱞᱤᱧ ᱚᱰᱚᱠ ᱟᱠᱟᱱᱟ ᱟᱨ ᱱᱤᱛᱚᱜ ᱫᱚ ᱢᱮᱱᱟᱜ ᱞᱤᱧᱟ ᱥᱩᱭᱰᱤ ᱨᱮ᱾ ᱟᱨ ᱛᱮᱦᱮᱧ ᱫᱚ ᱱᱟᱦᱟᱜ ᱞᱤᱧ ᱵᱮᱱᱟᱣᱮᱫᱼᱟ ᱨᱟᱩᱨᱠᱮᱞᱟ ᱴᱩ ᱯᱟᱨᱟᱫᱤᱯ ᱴᱨᱟᱵᱷᱮᱞ ᱵᱞᱚᱜ᱾ ᱟᱨ ᱛᱤᱱᱟᱹᱜ ᱜᱷᱚᱱᱴᱟ ᱱᱟᱦᱟᱜ ᱞᱟᱜᱟᱜᱼᱟ, ᱡᱚᱛᱚ ᱱᱟᱦᱟᱜ ᱰᱤᱴᱮᱞᱥ ᱤᱧ ᱫᱮᱠᱷᱟᱣ ᱯᱮᱭᱟ ᱟᱨ ᱚᱠᱟ ᱚᱠᱟ ᱨᱟᱥᱛᱟ ᱛᱮᱞᱤᱧ ᱪᱟᱞᱟᱜ ᱠᱟᱱᱟ, ᱚᱱᱟ ᱦᱚᱸ ᱱᱟᱦᱟᱜ ᱞᱤᱧ ᱫᱮᱠᱷᱟᱣ ᱯᱮᱭᱟ᱾ ᱜᱟᱛᱮ ᱠᱚ, ᱵᱷᱤᱰᱤᱭᱳ ᱨᱮ ᱠᱟᱛᱮ ᱢᱩᱪᱟᱹᱫ ᱦᱟᱹᱵᱤᱡ ᱛᱟᱦᱮᱸ ᱠᱚᱜ ᱯᱮ᱾ ᱟᱨ ᱱᱟᱦᱟᱜ ᱞᱤᱧ ᱫᱮᱠᱷᱟᱣ ᱯᱮᱭᱟ ᱛᱤᱱᱟᱹᱜ ᱜᱷᱟᱹᱲᱤᱡ ᱱᱟᱦᱟᱜ ᱞᱤᱧ ᱥᱮᱴᱮᱨᱚᱜ ᱠᱟᱱᱟ᱾ ᱪᱚ ᱛᱚᱵᱮ ᱱᱤᱛᱚᱜ ᱱᱚᱰᱮ ᱠᱷᱚᱱ ᱜᱮ ᱴᱨᱟᱵᱷᱮᱞ ᱵᱞᱚᱜ ᱞᱤᱧ ᱮᱦᱚᱵ ᱩᱛᱟᱹᱨᱟ ᱜᱟᱛᱮ ᱠᱚ᱾ ᱟᱨ ᱱᱤᱛᱚᱜ ᱫᱚ ᱴᱟᱭᱤᱢ ᱦᱩᱭᱩᱜ ᱠᱟᱱᱟ 9:30, 9:30, ᱟᱨ ᱛᱤᱱ ᱨᱮ ᱱᱟᱦᱟᱜ ᱞᱤᱧ ᱥᱮᱴᱮᱨᱚᱜ, ᱚᱱᱟ ᱨᱮᱱᱟᱜ ᱴᱟᱭᱢᱤᱝ ᱱᱟᱦᱟᱜ ᱞᱤᱧ ᱫᱮᱠᱷᱟᱣ ᱟᱯᱮᱭᱟ᱾ ᱱᱤᱛᱚᱜ ᱫᱚᱞᱤᱧ ᱛᱤᱸᱜᱩ ᱟᱠᱟᱱᱟ ᱪᱟᱸᱫᱤᱯᱩᱥ ᱪᱷᱚᱠᱚ ᱥᱩᱨ ᱨᱮ᱾ ᱱᱚᱜᱼᱚᱭ ᱛᱚᱨᱟ ᱯᱮ ᱧᱮᱞᱮᱫᱼᱟ, ᱱᱚᱝᱠᱟᱛᱮ ᱛᱤᱱᱟᱹᱜ ᱦᱟᱨᱟ ᱵᱷᱟᱨᱟ ᱯᱟᱦᱟᱲ ᱢᱮᱱᱟᱜᱼᱟ᱾ ᱚᱱᱟ ᱵᱩᱨᱩ ᱯᱮ ᱧᱮᱞᱮᱫᱼᱟ, ᱛᱤᱱᱟᱹᱜ ᱪᱮᱦᱨᱟ ᱧᱮᱞᱚᱜ ᱠᱟᱱᱟ᱾ ᱱᱚᱜᱼᱚ ᱱᱚᱣᱟ ᱵᱩᱨᱩ ᱧᱮᱞ ᱯᱮ, ᱛᱤᱱᱟᱹᱜ ᱠᱷᱟᱥ ᱧᱮᱞᱚᱜ ᱠᱟᱱᱟ᱾ ᱯᱩᱴᱩᱨ ᱯᱩᱴᱩᱨ ᱫᱷᱟᱨᱟ ᱫᱚ ᱧᱮᱞᱚᱜ ᱠᱟᱱᱟ᱾ ᱱᱤᱛᱚᱜ ᱜᱟᱹᱰᱤ ᱦᱤᱡᱩᱜ ᱠᱟᱱᱟ᱾ ᱯᱩᱴᱩᱨ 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 ᱵᱩᱨᱩ᱾ ᱟᱨ ᱱᱚᱛᱮ ᱫᱚ ᱱᱚᱜᱼᱚᱭ ᱠᱟᱹᱢᱤ ᱪᱟᱹᱞᱩ ᱟᱠᱟᱱᱟ ᱱᱚᱰᱮ, ᱠᱟᱹᱢᱤᱭᱮᱫᱼᱟ ᱠᱚ᱾ ᱜᱟᱛᱮ ᱠᱚ, ᱱᱤᱛᱚᱜ ᱫᱚ 1.5 ᱜᱷᱚᱱᱴᱟ ᱰᱨᱟᱭᱤᱵᱷ ᱯᱚᱨᱮ ᱱᱚᱛᱮ ᱦᱚᱨ ᱥᱮᱫ ᱨᱮᱞᱤᱧ ᱫᱟᱜ ᱠᱚᱞᱤᱧ ᱧᱩ ᱵᱟᱲᱟᱭᱮᱫᱼᱟ᱾ ᱫᱟᱜ ᱠᱚ ᱛᱮᱛᱟᱝ ᱠᱟᱱᱟ᱾ ᱟᱨ ᱱᱚᱛᱮ ᱫᱚ ᱵᱤᱨ ᱟᱨ ᱵᱤᱨ ᱜᱮ᱾ ᱯᱷᱟᱥᱴ ᱴᱟᱭᱤᱢ ᱞᱤᱧ ᱩᱱᱟᱹᱜ ᱡᱷᱟᱹᱞ ᱞᱤᱧ ᱰᱨᱟᱭᱤᱵᱷ ᱮᱫᱼᱟ, ᱛᱤᱥ ᱦᱚᱸ ᱩᱱᱟᱹᱜ ᱡᱷᱟᱹᱞ ᱫᱚ ᱵᱟᱹᱞᱤᱧ ᱴᱨᱟᱵᱷᱮᱞ ᱵᱟᱲᱟ ᱟᱠᱟᱫᱼᱟ᱾ ᱪᱮᱫ ᱞᱮᱠᱟ ᱵᱩᱡᱷᱟᱹᱜ ᱠᱟᱱᱟ ᱜᱚ? ᱛᱤ ᱠᱚ ᱦᱟᱹᱥᱩ ᱜᱮ ᱵᱩᱡᱷᱟᱹᱜ ᱠᱟᱱᱟ? ᱟᱢ ᱧᱩ᱾ ᱦᱚᱸ, ᱧᱩᱭᱟᱹᱧ᱾ ᱟᱨ ᱱᱩᱭ ᱰᱨᱟᱭᱵᱷᱟᱨ ᱜᱮ ᱪᱮᱫ ᱞᱮᱠᱟ? ᱫᱟᱭᱟ ᱜᱤᱧ ᱵᱩᱡᱷᱟᱹᱣ ᱠᱟᱱᱟ᱾ ᱴᱷᱤᱠ ᱜᱮᱭᱟ ᱛᱚ? ᱳᱠᱮ᱾ ᱚᱸᱰᱮ ᱧᱮᱞ ᱢᱮ, ᱪᱮᱫ ᱵᱟᱸᱫᱟ ᱱᱚᱣᱟ ᱫᱚ? ᱪᱮᱫ ᱵᱟᱸᱫᱟ? ᱱᱚᱣᱟ? ᱛᱟᱨᱚᱵ ᱫᱟᱨᱮ ᱠᱟᱱᱟ ᱱᱚᱣᱟ᱾ ᱛᱟᱨᱚᱵ ᱵᱟᱸᱫᱟ ᱧᱮᱞᱮᱫᱼᱟ᱾ ᱛᱟᱨᱚᱵ ᱵᱟᱸᱫᱟ ᱡᱚᱢ᱾ ᱱᱚᱜᱼᱚᱭ ᱛᱚᱨᱟ ᱵᱚᱱ ᱧᱮᱞᱮᱫᱼᱟ, ᱱᱚᱰᱮ ᱫᱚ ᱛᱟᱨᱚᱵ ᱵᱟᱸᱫᱟ ᱟᱠᱟᱱᱟ, ᱛᱟᱨᱚᱵ ᱫᱟᱨᱮ ᱨᱮ᱾ ᱟᱯᱮ ᱥᱮᱱ ᱜᱟᱛᱮ ᱪᱮᱫ ᱯᱮ ᱞᱟᱹᱭᱟ ᱱᱚᱣᱟ ᱫᱚ? ᱛᱟᱨᱚᱵ ᱫᱟᱨᱮ ᱨᱮ ᱵᱟᱸᱫᱟ ᱟᱠᱟᱱᱟ᱾ ᱦᱳᱭ, ᱱᱚᱜᱼᱚᱭ ᱵᱟᱦᱟ ᱟᱠᱟᱱᱟ, ᱛᱤᱱᱟᱹᱜ ᱪᱮᱦᱨᱟ ᱧᱮᱞᱚᱜ ᱠᱟᱱᱟ᱾ ᱠᱚᱢᱮᱱᱴ ᱨᱮ ᱞᱟᱹᱭ ᱛᱟᱵᱚᱱ ᱯᱮ, ᱟᱯᱮ ᱥᱮᱱ ᱪᱮᱫ ᱯᱮ ᱢᱮᱛᱟᱜ ᱠᱟᱱᱟ? ᱟᱞᱮ ᱥᱮᱱ ᱦᱚᱸ ᱛᱟᱨᱚᱵ ᱫᱟᱨᱮ ᱨᱮ ᱵᱟᱸᱫᱟ ᱟᱠᱟᱱ ᱛᱮ ᱚᱱᱟ ᱫᱚ ᱛᱟᱨᱚᱵ ᱵᱟᱸᱫᱟ ᱞᱮ ᱢᱮᱛᱟᱜ ᱠᱟᱱᱟ᱾ ᱥᱮᱴᱮᱨᱚᱜ ᱞᱟᱹᱜᱤᱫ ᱛᱮ 280 ᱠᱤᱞᱳᱢᱤᱴᱟᱨ ᱢᱮᱱᱟᱜ ᱛᱟᱹᱞᱤᱧᱟ ᱵᱟᱹᱠᱤ᱾ ᱟᱹᱭᱩᱵ ᱩᱛᱟᱹᱨᱚᱜ ᱞᱟᱝ ᱪᱮ? ᱟᱹᱭᱩᱵ ᱜᱚᱫᱚᱜ᱾ ᱱᱤᱛᱚᱜ ᱫᱚᱞᱟᱝ ᱪᱟᱞᱟᱣ ᱤᱫᱤᱜᱼᱟ, ᱦᱮᱸ? 6 ᱜᱷᱚᱱᱴᱟᱭ ᱫᱮᱠᱷᱟᱣᱮᱫᱼᱟ᱾ 6 ᱜᱷᱚᱱᱴᱟ᱾ ᱡᱤᱨᱟᱹ ᱡᱤᱨᱟᱹ ᱛᱮ ᱪᱟᱞᱟᱣ ᱦᱩᱭᱩᱜᱼᱟ ᱟᱨᱦᱚᱸ᱾ ᱱᱤᱛᱚᱜ ᱫᱚᱞᱤᱧ ᱪᱟᱞᱟᱣ ᱤᱫᱤᱜᱼᱟ᱾ ᱜᱟᱛᱮ ᱠᱚ, ᱱᱤᱛᱚᱜ ᱫᱚ ᱥᱮᱱ ᱤᱫᱤ ᱦᱩᱭᱩᱜᱼᱟ᱾ ᱛᱚ ᱛᱚᱵᱮ ᱱᱚᱜᱼᱚᱭ ᱚᱴᱳ ᱠᱚ ᱜᱚᱦᱚᱲ ᱤᱫᱤ ᱦᱩᱭᱩᱜᱼᱟ᱾ ᱯᱟᱹᱪᱷᱞᱟᱹ ᱨᱮᱱᱟᱜ ᱠᱚ ᱜᱚᱦᱚᱲᱮᱜᱼᱟ᱾ ᱪᱚᱞᱚ ᱛᱚᱵᱮ ᱜᱟᱛᱮ ᱠᱚ, ᱱᱤᱛᱚᱜ ᱫᱚᱞᱤᱧ ᱪᱟᱞᱟᱜᱼᱟ᱾ ᱦᱮᱸ, ᱦᱮᱸ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱰᱮ ᱨᱟᱥᱛᱟ ᱥᱟᱭᱤᱰ ᱨᱮ ᱜᱟᱹᱰᱤ ᱯᱟᱞᱴᱤ ᱟᱠᱟᱱᱟ᱾ ᱢᱟᱞ ᱜᱟᱹᱰᱤ ᱠᱟᱱᱟ ᱱᱚᱣᱟ ᱫᱚ᱾ ᱡᱚᱛᱚ ᱩᱵ ᱪᱟᱵᱟ ᱟᱠᱟᱱᱟ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱜᱼᱚᱭ ᱛᱚᱨᱟ ᱱᱚᱝᱠᱟ ᱴᱨᱟᱠ ᱢᱤᱫᱴᱟᱝ 18 ᱪᱚᱠᱟ ᱴᱨᱟᱠ ᱯᱟᱞᱴᱤ ᱠᱟᱱᱟ ᱱᱚᱣᱟ ᱵᱤᱨ ᱵᱷᱤᱛᱤᱨ ᱨᱮ᱾ ᱚᱱᱟ ᱴᱟᱨᱱᱤᱝ ᱡᱟᱭᱜᱟ ᱨᱮ ᱵᱟᱭ ᱟᱹᱪᱩᱨ ᱫᱟᱲᱮᱭᱟᱜ ᱛᱮ ᱯᱟᱨᱚᱢ ᱦᱚᱪᱚ ᱠᱮᱫ ᱜᱮᱭᱟ, ᱮᱱᱛᱮ ᱨᱮᱦᱚᱸ ᱯᱟᱞᱴᱤᱭᱮᱱᱟ᱾ ᱱᱚᱜᱼᱚᱭ ᱛᱚᱨᱟ ᱠᱚ ᱟᱱᱞᱳᱰ ᱮᱫᱼᱟ ᱱᱤᱛᱚᱜ, ᱚᱱᱟ ᱡᱟᱦᱟᱸ ᱰᱟᱵᱟ ᱵᱷᱤᱛᱤᱨ ᱨᱮ ᱢᱮᱱᱟᱜ ᱟᱹᱱᱤᱡ, ᱚᱱᱟ ᱠᱷᱚᱱ ᱠᱚ ᱚᱰᱚᱠᱮᱜᱼᱟ᱾ ᱟᱨ ᱪᱮᱫ ᱠᱚ ᱪᱤᱠᱟᱹ ᱟᱠᱟᱱᱟ ᱠᱚ ᱵᱟᱝ ᱵᱟᱲᱟᱭ ᱠᱟᱱᱟ᱾ ᱰᱨᱟᱭᱵᱷᱟᱨ ᱟᱨ ᱦᱮᱞᱯᱟᱨ ᱪᱮᱫ ᱵᱮᱥ ᱜᱮᱭᱟ ᱠᱤᱱ ᱥᱮ ᱢᱮᱰᱤᱠᱮᱞ ᱠᱚ ᱤᱫᱤᱭᱮᱫ ᱠᱤᱱᱟ, ᱵᱟᱭ ᱵᱟᱲᱟᱭ ᱠᱟᱱᱟ᱾ ᱠᱷᱟᱹᱞᱤ ᱠᱩᱞᱤ ᱵᱟᱲᱟ ᱧᱚᱜ ᱦᱩᱭᱩᱜ ᱠᱟᱱᱟ ᱱᱟᱦᱟᱜ ᱱᱤᱛᱚᱜ᱾ ᱜᱟᱛᱮ ᱠᱚ, ᱱᱤᱛᱚᱜ ᱫᱚᱞᱤᱧ ᱥᱮᱴᱮᱨ ᱟᱠᱟᱱᱟ ᱫᱚᱫᱽᱨᱟ ᱜᱷᱟᱹᱴᱤ᱾ ᱱᱚᱣᱟ ᱫᱚ ᱫᱚᱫᱽᱨᱟ ᱜᱷᱟᱹᱴᱤ ᱠᱚ ᱢᱮᱱᱟ᱾ ᱱᱚᱛᱮ ᱫᱚ ᱫᱟᱜ ᱠᱟᱱᱟ, ᱜᱟᱰᱟ ᱠᱟᱱᱟ ᱪᱮ ᱜᱟᱰᱟ ᱞᱮᱠᱟ ᱜᱮ ᱵᱩᱡᱷᱟᱹᱜ ᱠᱟᱱᱟ, ᱞᱮᱠᱤᱱ ᱟᱹᱰᱤ ᱢᱟᱨᱟᱝ ᱛᱮ ᱢᱮᱱᱟᱜᱼᱟ᱾ ᱱᱚᱛᱮ ᱠᱷᱚᱱ ᱜᱟᱰᱟ ᱠᱷᱚᱱ ᱦᱮᱡ ᱟᱠᱟᱱᱟ, ᱱᱚᱛᱮ ᱢᱟᱨᱟᱝ ᱫᱷᱟᱨᱟ ᱠᱟᱱᱟ, ᱦᱟᱱᱛᱮ ᱜᱟᱰᱟ ᱪᱟᱞᱟᱣ ᱟᱠᱟᱱᱟ, ᱦᱟᱱᱛᱮ ᱜᱟᱰᱟ ᱪᱟᱞᱟᱣ ᱟᱠᱟᱱᱟ᱾ ᱩᱱᱟᱹᱜ ᱵᱟᱭ ᱴᱷᱤᱠᱟᱹ ᱰᱷᱮᱨᱟᱜ ᱠᱟᱱᱟ ᱱᱤᱛᱚᱜ ᱪᱮ᱾ ᱦᱟᱹᱠᱩ ᱠᱚ ᱥᱟᱵᱮᱫ ᱠᱚ᱾ ᱦᱟᱹᱠᱩ? ᱤᱧ ᱦᱚᱸ ᱵᱟᱹᱧ ᱧᱮᱞ ᱧᱟᱢᱮᱫ ᱠᱚᱣᱟ, ᱚᱠᱟ ᱥᱮᱫ ᱨᱮᱠᱚ ᱥᱟᱵᱮᱫ ᱠᱚᱣᱟ᱾ ᱵᱟᱝ ᱜᱮ, ᱟᱬᱜᱚ ᱫᱚ ᱵᱟᱹᱧ᱾ ᱧᱮᱞ, ᱩᱱᱠᱩ ᱫᱚᱠᱚ ᱧᱮᱞᱮᱜᱼᱟ᱾ ᱛᱮᱠᱚ ᱪᱟᱞᱟᱜ ᱠᱟᱱᱟ, ᱠᱚᱭᱚᱜ ᱠᱚᱭᱚᱜ ᱛᱮᱠᱚ ᱪᱟᱞᱟᱜ ᱠᱟᱱᱟ᱾ ᱩᱱᱟᱹᱜ ᱢᱟᱨᱟᱝ ᱵᱟᱸᱫᱷ ᱤᱭᱟᱹ ᱞᱮᱠᱟ ᱧᱮᱞᱚᱜ ᱠᱟᱱᱟ᱾ ᱪᱮᱫ ᱢᱟᱥᱮ? ᱵᱟᱸᱫᱷ ᱞᱮᱠᱟ ᱧᱮᱞᱚᱜ ᱠᱟᱱᱟ᱾ ᱵᱟᱸᱫᱷ, ᱵᱟᱸᱫᱷ ᱠᱟᱱᱟ ᱪᱮ ᱪᱮᱫ ᱠᱟᱱᱟ? ᱰᱮᱢ ᱞᱮᱠᱟ ᱜᱮ᱾ ᱦᱚᱸ, ᱦᱚᱸ, ᱦᱩᱭ ᱫᱟᱲᱮ ᱠᱚᱜᱼᱟ᱾ ᱚᱱᱟ ᱰᱮᱢ ᱞᱮᱠᱟ ᱟᱹᱰᱤ ᱢᱟᱨᱟᱝ ᱛᱮ ᱦᱟᱱᱛᱮ ᱨᱮ ᱯᱟᱹᱥᱤ ᱠᱚᱠᱚ ᱚᱰᱟᱣ ᱟᱠᱟᱫᱼᱟ, ᱧᱮᱞᱚᱜ ᱠᱟᱱᱟ ᱯᱩᱸᱰ ᱜᱮ᱾ ᱦᱟᱱᱟ ᱦᱟᱱᱛᱮ ᱨᱮ ᱯᱩᱸᱰ ᱜᱮ ᱧᱮᱞᱚᱜ ᱠᱟᱱᱟ᱾ ᱯᱟᱹᱥᱤ ᱠᱚᱠᱚ ᱚᱰᱟᱣ ᱟᱠᱟᱫᱼᱟ᱾ ᱫᱚᱫᱽᱨᱟ ᱜᱷᱟᱴᱤ, ᱱᱚᱣᱟ ᱫᱚ ᱪᱮᱫ ᱠᱟᱱᱟ ᱱᱟᱦᱟᱜ? ᱫᱚᱫᱽᱨᱟ ᱜᱷᱟᱴᱤ ᱨᱮᱱᱟᱜ ᱪᱮᱫ ᱠᱟᱱᱟ? ᱰᱮᱢ, ᱦᱳᱭ, ᱰᱮᱢ ᱜᱮ ᱜᱳ᱾ ᱦᱳᱭ, ᱥᱟᱹᱨᱤ ᱜᱮ, ᱥᱚᱨᱤ, ᱥᱚᱨᱤ᱾ ᱦᱟᱸᱰᱮ ᱚᱞ ᱟᱠᱟᱱᱟ ᱫᱚᱫᱽᱨᱟ ᱜᱷᱟᱴᱤ ᱰᱮᱢ᱾ ᱱᱚᱜᱼᱚ ᱱᱚᱣᱟ ᱫᱚ ᱱᱟᱦᱟᱜ ᱛᱚᱵᱮ ᱠᱚ ᱞᱟᱹᱭᱮᱜᱼᱟ ᱫᱚᱫᱽᱨᱟ ᱜᱷᱟᱴᱤ ᱰᱮᱢ᱾ ᱜᱟᱛᱮ ᱠᱚ ᱱᱚᱛᱮ ᱧᱮᱞ ᱫᱟᱲᱮᱭᱟᱜ ᱦᱟᱱᱛᱮ ᱢᱟᱲᱟᱝ ᱧᱚᱜ ᱠᱷᱚᱱ ᱫᱮᱠᱷᱟᱣ ᱧᱚᱜ ᱠᱟᱱᱟ᱾ ᱱᱤᱛᱚᱜ ᱫᱚ ᱵᱚᱱᱫ ᱟᱠᱟᱱᱟ, ᱵᱷᱤᱛᱨᱤ ᱥᱮᱫ ᱫᱚ ᱵᱟᱠᱚ ᱪᱟᱞᱟᱣ ᱦᱚᱪᱚᱣᱟᱜᱼᱟ᱾ ᱜᱟᱛᱮ ᱠᱚ, ᱱᱚᱰᱮ ᱠᱷᱚᱱ ᱜᱮᱞᱤᱧ ᱫᱮᱠᱷᱟᱣ ᱟᱯᱮ ᱠᱟᱱᱟ ᱫᱟᱫᱽᱨᱟ ᱜᱷᱟᱴᱤ ᱰᱮᱢ ᱪᱮᱫ ᱞᱮᱠᱟ ᱧᱮᱞᱚᱜᱼᱟ᱾ ᱦᱟᱱᱛᱮ ᱫᱚᱠᱚ ᱞᱚᱠ ᱟᱠᱟᱫ ᱱᱚᱣᱟ ᱜᱮᱴ, ᱦᱟᱱᱛᱮ ᱵᱟᱠᱚ ᱯᱟᱨᱚᱢ ᱦᱚᱪᱚᱣᱟᱜᱼᱟ᱾ ᱟᱞᱚᱵᱤᱱ ᱪᱟᱞᱟᱜᱼᱟ ᱚᱱᱛᱮ ᱫᱚ, ᱮᱞᱟᱣᱰ ᱵᱟᱹᱱᱩᱜᱼᱟ᱾ ᱜᱟᱛᱮ ᱠᱚ, ᱠᱤᱪᱷᱤ ᱱᱚᱜᱼᱚ ᱱᱚᱝᱠᱟ ᱧᱮᱞᱚᱜ ᱠᱟᱱᱟ ᱱᱚᱰᱮᱱᱟᱜ ᱰᱮᱢ᱾ ᱟᱨ ᱱᱚᱰᱮ ᱫᱚ ᱜᱮᱴ ᱫᱚ ᱵᱟᱹᱱᱩᱜᱼᱟ, ᱜᱮᱴ ᱥᱤᱥᱴᱮᱢ ᱫᱚ ᱵᱟᱹᱱᱩᱜᱼᱟ᱾ ᱡᱟᱦᱟᱸ ᱛᱤᱱᱟᱹᱜ ᱫᱟᱜ ᱰᱷᱮᱨ ᱦᱤᱡᱩᱜᱼᱟ, ᱚᱱᱟ ᱫᱚ ᱳᱵᱷᱟᱨᱯᱷᱞᱳ ᱠᱟᱛᱮ ᱞᱟᱛᱟᱨ ᱥᱮᱫ ᱪᱟᱞᱟᱜᱼᱟ᱾ ᱛᱤᱱᱟᱹᱜ ᱪᱮᱦᱨᱟ ᱧᱮᱞᱚᱜ ᱠᱟᱱᱟ᱾ ᱜᱷᱟᱴᱤ ᱰᱮᱢ᱾ ᱪᱚ, ᱱᱚᱝᱠᱟ ᱛᱮᱜᱮᱞᱤᱧ ᱵᱚᱞᱚᱱ ᱠᱟᱱᱟ, ᱦᱟᱯᱮ ᱟᱹᱞᱤᱧ ᱦᱚᱸ᱾ ᱦᱚᱲ ᱠᱚ ᱵᱚᱞᱚᱱ ᱠᱟᱱᱟ, ᱚᱱᱟᱛᱮ ᱟᱹᱞᱤᱧ ᱦᱚᱸᱞᱤᱧ ᱵᱚᱞᱚᱱ ᱠᱟᱱᱟ, ᱜᱟᱛᱮ ᱠᱚ᱾ ᱦᱚᱲ ᱠᱚ ᱵᱚᱞᱚᱱᱟ ᱢᱟᱱᱮ ᱫᱚ ᱟᱯᱱᱟᱨ ᱦᱚᱸ ᱯᱷᱟᱭᱫᱟ ᱩᱴᱷᱟᱹᱣ ᱫᱚᱨᱠᱟᱨ ᱪᱮ ᱵᱟᱝᱟ? ᱦᱮᱸ, ᱟᱯᱮ ᱠᱚᱞᱤᱧ ᱫᱮᱠᱷᱟᱣ ᱟᱯᱮ ᱞᱟᱹᱜᱤᱫ ᱛᱮ, ᱜᱟᱛᱮ ᱠᱚ, ᱛᱚ ᱞᱤᱧ ᱵᱚᱞᱚ ᱪᱟᱞᱟᱜ ᱠᱟᱱᱟ᱾ ᱵᱚᱞᱚ ᱦᱚᱪᱚᱣᱟᱜ ᱜᱮᱭᱟ ᱠᱚ᱾ ᱤᱧ ᱫᱩᱧ ᱵᱚᱨᱚᱜ ᱠᱟᱱ ᱛᱟᱦᱮᱸᱫ, ᱟᱹᱞᱤᱧ ᱮᱠᱞᱟ ᱜᱮᱞᱤᱧ ᱛᱟᱦᱮᱸ ᱠᱟᱱᱟ ᱪᱮ, ᱚᱱᱟ ᱠᱷᱟᱹᱛᱤᱨ ᱵᱟᱹᱞᱤᱧ ᱵᱚᱞᱚᱱ ᱠᱟᱱ ᱛᱟᱦᱮᱸᱫ᱾ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱢᱟᱨᱟᱝ ᱰᱮᱢ᱾ ᱟᱨ ᱦᱟᱱᱟ ᱛᱟᱞᱟᱨᱮ ᱡᱟᱦᱟᱸ ᱵᱚᱱ ᱧᱮᱞᱮᱜᱼᱟ, ᱚᱸᱰᱮ ᱫᱚ ᱫᱟᱨᱮ ᱢᱮᱱᱟᱜᱼᱟ᱾ ᱚᱱᱛᱮ ᱨᱮ ᱢᱤᱫᱴᱟᱝ ᱦᱚᱲᱮ ᱛᱟᱦᱮᱸ ᱠᱟᱱ ᱛᱟᱦᱮᱸᱫ, ᱧᱮᱞᱚᱜ ᱠᱟᱱᱟᱭ ᱠᱟᱹᱡ ᱠᱟᱹᱡ᱾ ᱱᱤᱛᱚᱜ ᱫᱚ ᱚᱠᱟ ᱥᱮᱫ ᱨᱮ ᱪᱟᱞᱟᱣᱮᱱᱟ? ᱟᱨ ᱱᱚᱝᱠᱟ ᱛᱮᱵᱚᱱ ᱧᱮᱞ ᱫᱟᱲᱮᱭᱟᱜ ᱠᱟᱱᱟ, ᱱᱚᱛᱮ ᱦᱚᱸ ᱵᱤᱨ ᱜᱮ, ᱱᱚᱛᱮ ᱦᱚᱸ᱾ ᱱᱤᱛᱚᱜ ᱫᱚ ᱟᱹᱰᱤ ᱠᱚᱢ ᱥᱚᱢ ᱦᱚᱲ ᱠᱚ ᱦᱤᱡᱩᱜ ᱠᱟᱱᱟ, ᱵᱟᱨ ᱯᱮ ᱦᱚᱲ ᱜᱮᱠᱚ ᱦᱤᱡᱩᱜ ᱠᱟᱱᱟ, ᱟᱨ ᱰᱷᱮᱨ ᱫᱚ ᱦᱚᱲ ᱵᱟᱹᱱᱩᱜ ᱠᱚᱣᱟ᱾ ᱟᱹᱞᱤᱧ ᱞᱤᱧ ᱦᱮᱡ ᱟᱠᱟᱱᱟ, ᱱᱩᱠᱤᱱ ᱡᱟᱦᱟᱸ ᱟᱹᱞᱤᱧ ᱢᱟᱲᱟᱝ ᱨᱮ ᱵᱚᱱ ᱧᱮᱞᱮᱫ ᱠᱤᱱᱟ, ᱱᱩᱠᱤᱱ ᱜᱮᱠᱤᱱ ᱦᱮᱡ ᱟᱠᱟᱱᱟ, ᱟᱨ ᱦᱚᱲ ᱫᱚ ᱵᱟᱹᱱᱩᱜ ᱟᱠᱟᱫ ᱠᱚᱣᱟ᱾ ᱟᱨ ᱦᱚᱲ ᱫᱚᱵᱚ ᱪᱮᱠᱟ ᱠᱚᱣᱟ, ᱟᱵᱚ ᱫᱚ ᱰᱮᱢ ᱵᱚ ᱧᱮᱞᱟ᱾ ᱜᱚᱴᱟ ᱨᱮᱱᱟᱜ ᱰᱮᱢ ᱵᱷᱮᱜᱟᱨ ᱜᱮ ᱛᱟᱦᱮᱸ ᱠᱚᱜᱼᱟ, ᱞᱮᱠᱤᱱ ᱱᱚᱰᱮᱱᱟᱜ ᱰᱮᱢ ᱫᱚ ᱠᱤᱪᱷᱩ ᱱᱚᱝᱠᱟ ᱧᱮᱞᱚᱜ ᱠᱟᱱᱟ᱾ ᱟᱨ ᱱᱚᱛᱮ ᱨᱮᱫᱚ ᱜᱷᱟᱴᱤ ᱢᱮᱱᱟᱜᱼᱟ, ᱡᱟᱦᱟᱸ ᱱᱚᱛᱮ ᱨᱮ ᱛᱤᱸᱜᱩ ᱟᱠᱟᱱᱟᱭ᱾ ᱱᱚᱝᱠᱟ ᱛᱮᱫᱚ ᱜᱟᱹᱰᱤ ᱠᱚ ᱦᱤᱡᱩᱜ ᱥᱮᱱᱚᱜ ᱠᱟᱱᱟ᱾ ᱟᱨ ᱨᱳᱰ ᱥᱟᱭᱤᱰ ᱨᱮᱜᱮ ᱢᱮᱱᱟᱜᱼᱟ ᱫᱟᱫᱽᱨᱟ ᱜᱷᱟᱴᱤ ᱰᱮᱢ ᱦᱚᱸ᱾ ᱫᱟᱜ ᱧᱩ ᱦᱩᱭᱩᱜ ᱠᱟᱱᱟ ᱱᱚᱰᱮ᱾ ᱜᱟᱛᱮ ᱠᱚ, ᱱᱩᱠᱩ ᱦᱚᱸᱠᱚ ᱪᱟᱞᱟᱜ ᱠᱟᱱᱟ ᱰᱮᱢ ᱧᱮᱞ᱾ ᱟᱹᱞᱤᱧ ᱫᱚᱞᱤᱧ ᱧᱮᱞ ᱵᱷᱟᱜᱟᱭᱮᱱᱟ, ᱟᱫᱚ ᱱᱤᱛᱚᱜ ᱫᱚᱞᱤᱧ ᱨᱩᱣᱟᱹᱲᱟ ᱱᱚᱰᱮ ᱠᱷᱚᱱ ᱫᱚ᱾ ᱪᱮᱫ ᱟᱨᱦᱚᱸ ᱵᱮᱱ ᱧᱮᱞᱟ? ᱪᱚᱞᱚ, ᱪᱚᱞᱚ, ᱪᱚᱞᱚ᱾ ᱪᱟᱞᱟᱣ ᱦᱩᱭᱩᱜᱼᱟ᱾ ᱵᱮᱥ ᱢᱚᱡᱟ ᱵᱩᱡᱷᱟᱹᱣᱮᱱᱟ, ᱞᱮᱠᱤᱱ ᱟᱨᱦᱚᱸ ᱦᱩᱱᱟᱹᱝ ᱥᱟᱸᱜᱮ ᱧᱚᱜ ᱦᱚᱲ ᱠᱚ ᱛᱟᱦᱮᱸ ᱠᱚᱜ ᱠᱷᱟᱱ ᱟᱨᱦᱚᱸ ᱜᱷᱟᱹᱲᱤᱡ ᱧᱚᱜ ᱞᱤᱧ ᱛᱟᱦᱮᱸ ᱠᱚᱜᱼᱟ᱾ ᱥᱟᱱ ᱥᱩᱱ ᱫᱷᱟᱨᱟ ᱵᱩᱡᱷᱟᱹᱜ ᱠᱟᱱᱟ ᱪᱮ, ᱚᱱᱟᱛᱮ ᱰᱷᱮᱨ ᱜᱷᱟᱹᱲᱤᱡ ᱵᱟᱹᱞᱤᱧ ᱛᱟᱦᱮᱸ ᱠᱟᱱᱟ᱾ ᱦᱚᱸ᱾ ᱱᱤᱛᱚᱜ ᱵᱟᱨ ᱦᱚᱲ, ᱯᱮ ᱦᱚᱲ ᱠᱚ ᱟᱬᱜᱚ ᱪᱟᱞᱟᱜ ᱠᱟᱱᱟ᱾ ᱱᱤᱝᱠᱟᱹ ᱜᱮ ᱧᱮᱞ ᱦᱩᱭᱩᱜᱼᱟ, ᱰᱮᱢ ᱢᱟ ᱱᱤᱠᱟᱹᱱ ᱜᱮᱭᱟ᱾ ᱦᱟᱱᱛᱮ ᱨᱮ ᱟᱪᱪᱷᱟ᱾ ᱮᱠᱷᱮᱱ ᱩᱥᱩᱞ ᱩᱥᱩᱞ ᱵᱩᱨᱩ ᱱᱚᱛᱮ ᱫᱚ ᱡᱚᱛᱚ, ᱡᱟᱦᱟᱸ ᱛᱤᱱᱟᱹᱜ ᱜᱮᱯᱮ ᱧᱮᱞᱟ, ᱡᱚᱛᱚ ᱩᱥᱩᱞ ᱵᱩᱨᱩ ᱜᱮ᱾ ᱤᱧ ᱦᱚᱸ ᱱᱚᱜᱼᱚᱭ ᱩᱥᱩᱞ ᱵᱩᱨᱩ ᱨᱮᱜᱮ ᱢᱮᱱᱟᱜ ᱞᱤᱧᱟ᱾ ᱚᱸᱰᱮ ᱛᱤᱸᱜᱩ ᱟᱠᱟᱱᱟᱞᱤᱧ ᱩᱥᱩᱞ᱾ ᱱᱟᱛᱮ ᱫᱚ ᱟᱹᱰᱤ ᱞᱟᱛᱟᱨ ᱜᱮᱭᱟ ᱯᱩᱨᱟᱹ᱾ ᱪᱟᱞᱟᱜ ᱜᱮᱭᱟᱞᱟᱝ ᱥᱮ? ᱟᱪᱪᱷᱟ᱾ ᱪᱚ, ᱟᱫᱚᱞᱤᱧ ᱪᱟᱞᱟᱣ ᱤᱫᱤ ᱞᱮᱱ ᱜᱮ ᱜᱟᱛᱮ ᱠᱚ᱾ ᱪᱚ, ᱛᱟᱦᱮᱱᱟ ᱚᱱᱟ ᱫᱚ᱾ ᱜᱟᱛᱮ ᱠᱚ, ᱱᱤᱛᱚᱜ ᱫᱚᱞᱤᱧ ᱪᱟᱞᱟᱜ ᱠᱟᱱᱟ ᱫᱟᱠᱟ ᱡᱚᱢ, ᱦᱳᱴᱮᱞ ᱨᱮᱞᱤᱧ ᱡᱚᱢ ᱛᱚᱨᱟᱭᱟ ᱫᱟᱠᱟ᱾ ᱦᱳᱴᱮᱞ ᱥᱩᱨᱤᱭᱟ᱾ ᱪᱚ ᱜᱟᱛᱮ ᱠᱚ, ᱱᱤᱛᱚᱜ ᱫᱚᱞᱤᱧ ᱡᱚᱢ ᱵᱟᱲᱟ ᱠᱮᱫ ᱛᱮ ᱟᱫᱚᱞᱤᱧ ᱚᱰᱚᱠ ᱤᱫᱤᱜᱼᱟ ᱱᱚᱰᱮ ᱠᱷᱚᱱ᱾ ᱟᱹᱰᱤ ᱵᱮᱥ ᱡᱚᱢ ᱠᱚ ᱮᱢ ᱠᱮᱜᱼᱟ᱾ ᱡᱟᱦᱟᱸ ᱛᱤᱥ ᱡᱩᱫᱤ ᱱᱚᱣᱟ ᱡᱟᱭᱜᱟ ᱯᱮ ᱦᱤᱡᱩᱜᱼᱟ, ᱮᱱᱠᱷᱟᱱ ᱱᱚᱰᱮ ᱛᱟᱵᱚ ᱡᱚᱢ ᱯᱮ, ᱟᱹᱰᱤ ᱵᱮᱥ ᱢᱤᱞ ᱠᱚ ᱮᱢᱚᱜ ᱠᱟᱱᱟ᱾ ᱜᱟᱛᱮ ᱠᱚ, ᱱᱤᱛᱚᱜ ᱫᱚᱞᱤᱧ ᱟᱬᱜᱚᱭᱮᱱᱟ ᱪᱚᱱᱰᱤᱠᱷᱳᱞ ᱨᱟᱥᱛᱟ ᱨᱮ, ᱟᱨ ᱱᱤᱛᱚᱜ ᱫᱚᱞᱤᱧ ᱡᱤᱨᱟᱹᱣ ᱧᱚᱜᱚᱜᱼᱟ᱾ ᱱᱤᱛᱚᱜ ᱫᱚ ᱟᱹᱰᱤ ᱡᱷᱟᱹᱞ ᱞᱤᱧ ᱦᱮᱡ ᱮᱱᱟ, ᱡᱤᱨᱟᱹᱣ ᱦᱚᱸ ᱵᱟᱹᱞᱤᱧ ᱡᱤᱨᱟᱹᱣ ᱞᱮᱱᱟ ᱛᱟᱞᱟ ᱠᱚᱨᱮ᱾ 4 ᱜᱷᱚᱱᱴᱟ ᱜᱟᱱ ᱠᱤᱱ ᱰᱨᱟᱭᱤᱵᱷ ᱠᱮᱜᱼᱟ, ᱛᱤ ᱠᱚ ᱞᱟᱸᱜᱟᱭᱮᱱ ᱛᱟᱹᱠᱤᱱᱟ᱾ ᱟᱨ ᱛᱤᱱᱟᱹᱜ ᱜᱷᱟᱹᱲᱤᱡ ᱞᱟᱝ ᱪᱟᱞᱟᱜᱼᱟ ᱜᱚ? 2 ᱜᱷᱚᱱᱴᱟ? ᱮᱱᱠᱷᱟᱱ ᱢᱟ ᱟᱨᱦᱚᱸ ᱥᱟᱺᱜᱤᱧ ᱧᱚᱜ ᱜᱮᱞᱤᱧ ᱪᱟᱞᱟᱜᱼᱟ᱾ ᱱᱤᱛᱚᱜ ᱧᱮᱞᱮᱫᱼᱟ ᱯᱮ ᱛᱟᱨᱟᱥᱤᱧ ᱤᱫᱤᱭᱮᱱᱟ ᱜᱟᱛᱮ ᱠᱚ᱾ ᱧᱮᱞᱮᱫᱼᱟ ᱯᱮ ᱯᱟᱹᱪᱷᱞᱟᱹ ᱥᱮᱫ ᱦᱚᱸ ᱛᱚ ᱨᱟᱥᱛᱟ ᱵᱮᱱᱟᱣ ᱪᱟᱹᱞᱩ ᱟᱠᱟᱱᱟ ᱱᱚᱰᱮ ᱫᱚ᱾ ᱧᱮᱞ ᱫᱟᱲᱮᱭᱟᱜ ᱠᱟᱱᱟ ᱯᱮ᱾ ᱦᱟᱱᱟ ᱯᱟᱥᱴᱟ ᱦᱚᱸ ᱟᱹᱰᱤ ᱚᱥᱟᱨ ᱨᱳᱰ ᱠᱚ ᱵᱮᱱᱟᱣᱮᱫᱼᱟ᱾ ᱱᱚᱝᱠᱟ ᱫᱚ ᱱᱤᱛᱚᱜ ᱩᱱᱟᱹᱜ ᱦᱚᱲ ᱦᱚᱸ ᱵᱟᱠᱚ ᱦᱤᱡᱩᱜ ᱥᱮᱱᱚᱜ ᱠᱟᱱᱟ᱾ ᱦᱚᱨ ᱢᱟᱨᱟᱝ ᱮᱱᱟ ᱥᱮ, ᱮᱱᱠᱷᱟᱱ ᱫᱚ ᱦᱚᱲ ᱦᱚᱸ ᱠᱚᱢ ᱥᱚᱢ ᱜᱮᱠᱚ ᱧᱮᱞᱚᱜ ᱠᱟᱱᱟ᱾ ᱟᱨ ᱡᱟᱦᱟᱸ ᱥᱤᱝᱜᱮᱞ ᱨᱳᱰ ᱛᱟᱦᱮᱸ ᱠᱟᱱᱟ, ᱚᱱᱟ ᱫᱚ ᱥᱚᱠᱛᱚ ᱵᱷᱤᱲᱚᱜ ᱦᱩᱭᱩᱜ ᱛᱟᱦᱮᱱ, ᱚᱱᱟ ᱠᱷᱟᱹᱛᱤᱨ ᱨᱳᱰ ᱠᱚ ᱪᱚᱣᱲᱟᱭᱮᱫᱼᱟ ᱱᱤᱛᱚᱜ᱾ ᱜᱟᱛᱮ ᱠᱚ, ᱱᱤᱛᱚᱜ ᱫᱚ ᱚᱲᱟᱜ ᱞᱤᱧ ᱥᱮᱴᱮᱨᱮᱱᱟ ᱟᱨ ᱱᱤᱛᱚᱜ ᱴᱟᱭᱤᱢ ᱦᱩᱭᱩᱜ ᱠᱟᱱᱟ 7ᱴᱟ᱾ ᱟᱨ ᱦᱮᱡ ᱵᱟᱲᱟᱜ ᱛᱮᱜᱮ ᱩᱱᱟᱹᱜ ᱡᱷᱟᱹᱞ ᱨᱟᱥᱛᱟ ᱪᱮ, ᱟᱨ ᱜᱚᱴᱟ ᱦᱚᱨ ᱞᱤᱧ ᱵᱷᱤᱰᱤᱭᱳ ᱟᱹᱜᱩᱭᱮᱫᱼᱟ, ᱚᱱᱟ ᱠᱷᱟᱹᱛᱤᱨ ᱠᱟᱹᱡ ᱞᱤᱧ ᱜᱷᱟᱹᱲᱤᱠ ᱧᱚᱜ ᱮᱱᱟ ᱟᱨ ᱨᱟᱥᱛᱟ ᱠᱚᱨᱮ ᱞᱤᱧ ᱛᱤᱸᱜᱩ ᱵᱟᱲᱟᱜ ᱠᱟᱱ ᱛᱟᱦᱮᱱ᱾ ᱜᱟᱹᱰᱤ ᱠᱚ ᱞᱚᱞᱚᱜᱼᱟ ᱥᱮ ᱩᱱᱟᱹᱜ ᱡᱤᱞᱤᱧ ᱰᱨᱟᱭᱤᱵᱷ ᱞᱮᱠᱷᱟᱱ, ᱚᱱᱟ ᱠᱷᱟᱹᱛᱤᱨ ᱜᱚᱴᱟ ᱦᱚᱨ ᱛᱤᱸᱜᱩ ᱛᱤᱸᱜᱩ ᱛᱮᱞᱤᱧ ᱦᱮᱡ ᱠᱟᱱᱟ᱾ ᱟᱨ ᱵᱮᱥ ᱛᱮᱜᱮᱞᱤᱧ ᱥᱮᱴᱮᱨᱱᱟ ᱜᱟᱛᱮ ᱠᱚ᱾ ᱟᱨ ᱜᱟᱛᱮ ᱠᱚ, ᱛᱮᱦᱮᱧᱟᱜ ᱵᱷᱤᱰᱤᱭᱳ ᱱᱟᱦᱟᱜ ᱵᱮᱥ ᱯᱮ ᱵᱩᱡᱷᱟᱹᱣ ᱠᱷᱟᱱ ᱞᱟᱭᱤᱠ ᱯᱮ, ᱥᱮᱭᱟᱨ ᱯᱮ ᱟᱨ ᱛᱟᱵᱚ ᱠᱚᱢᱮᱱᱴ ᱯᱮ᱾ ᱟᱨ ᱱᱤᱛᱚᱜ ᱫᱚ ᱵᱷᱟᱹᱭ ᱠᱟᱹᱢᱤ ᱵᱟᱲᱟ ᱦᱩᱭᱩᱜ ᱠᱟᱱᱟ, ᱚᱲᱟᱜ ᱨᱮ ᱫᱟᱠᱟ ᱠᱚᱧ ᱪᱚᱸᱫᱟ ᱵᱟᱲᱟ ᱜᱚᱫᱟ ᱟᱨ ᱡᱚᱢᱟᱞᱤᱧ᱾ ᱟᱹᱰᱤ ᱯᱩᱨᱟᱹ ᱴᱟᱭᱟᱨᱰ ᱜᱮ ᱵᱩᱡᱷᱟᱹᱜ ᱠᱟᱱᱟ᱾ ᱩᱱᱟᱹᱜ ᱡᱤᱞᱤᱧ ᱴᱨᱟᱵᱷᱮᱞ ᱪᱮ ᱛᱤᱥ ᱦᱚᱸ ᱵᱟᱝ ᱠᱚᱨᱟᱣ ᱦᱩᱭ ᱟᱠᱟᱱᱟ, ᱟᱫᱚ ᱯᱷᱟᱥᱴ ᱴᱟᱭᱤᱢ ᱩᱱᱟᱹᱜ ᱡᱷᱟᱹᱞ ᱴᱨᱟᱵᱷᱮᱞ ᱦᱩᱭᱮᱱᱟ᱾ ᱱᱤᱛᱚᱜ ᱫᱚ ᱫᱟᱠᱟ ᱠᱚ ᱪᱚᱸᱫᱟ ᱵᱟᱲᱟ ᱠᱟᱛᱮ ᱟᱫᱚᱞᱤᱧ ᱡᱚᱢᱟ᱾ ᱢᱟ ᱛᱚᱵᱮ ᱜᱟᱛᱮ ᱠᱚ, ᱤᱱᱠᱟᱹ ᱜᱮ᱾